ᱟᱹᱠᱤᱱ ᱟᱹᱠᱤᱱ ᱛᱮᱠᱤᱱ ᱧᱟᱯᱟᱢ ᱞᱮᱱᱟ, ᱪᱮᱫ ᱨᱮᱪᱚ ᱵᱟᱹᱠᱤᱱ ᱠᱩᱥᱤ ᱞᱮᱱᱛᱮ ᱟᱨᱦᱚᱸ ᱠᱚ ᱪᱷᱟᱯᱟ ᱪᱷᱟᱹᱰᱤ ᱠᱮᱫ ᱠᱤᱱᱟ᱾ ᱱᱚᱝᱠᱟᱱ ᱜᱷᱚᱴᱚᱱ ᱜᱷᱚᱴᱟᱣ ᱟᱠᱟᱱᱟ ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱟᱱᱚᱱᱫᱚᱯᱩᱨ ᱵᱚᱱᱚᱛ ᱨᱮᱱᱟᱝ ᱢᱟᱹᱲᱠᱟᱹᱰᱤ ᱟᱹᱛᱩ ᱨᱮ᱾ ᱚᱱᱟ ᱢᱟᱹᱲᱠᱟᱹᱰᱤ ᱟᱹᱛᱩ ᱨᱮ ᱱᱤᱡ ᱠᱚᱲᱟ ᱵᱟᱡᱤᱱᱟᱛᱷ ᱴᱩᱰᱩ 6 ᱪᱟᱸᱫᱚ ᱞᱟᱦᱟᱨᱮ ᱵᱚᱥᱛᱚ ᱟᱥᱚᱱᱵᱚᱱᱤ ᱟᱹᱛᱩ ᱨᱤᱱᱤᱡ ᱢᱤᱫ ᱠᱩᱲᱤ ᱥᱚᱦᱟᱜᱤᱱᱤ ᱦᱟᱸᱥᱫᱟᱜ ᱥᱟᱞᱟᱜ ᱠᱤᱱ ᱧᱟᱯᱟᱢ ᱞᱮᱱᱟ᱾ ᱠᱩᱲᱤ ᱨᱤᱱ ᱮᱸᱜᱟᱛ ᱟᱯᱟᱛ ᱵᱟᱝ ᱠᱩᱥᱤ ᱛᱩᱞᱩᱡ ᱜᱮ ᱟᱹᱠᱤᱱ ᱫᱚᱠᱤᱱ ᱧᱟᱯᱟᱢ ᱞᱮᱱᱟ᱾ ᱟᱨ ᱠᱚᱲᱟ ᱨᱤᱱ, ᱵᱟᱝᱢᱟ ᱵᱟᱡᱤᱱᱟᱛᱷ ᱴᱩᱰᱩ ᱨᱤᱱ ᱫᱚ 2021 ᱨᱮ ᱢᱤᱫᱴᱟᱝ ᱮᱨᱟᱭ ᱛᱟᱦᱮᱸ ᱠᱟᱱᱟ, ᱡᱟᱦᱟᱸᱭ ᱫᱚ ᱦᱟᱹᱴᱤᱧ ᱟᱠᱟᱱᱟ ᱠᱤᱱ᱾ ᱟᱹᱠᱤᱱ ᱨᱤᱱ ᱫᱚ ᱯᱮᱭᱟ ᱜᱤᱫᱽᱨᱟᱹ ᱢᱮᱱᱟᱜ ᱠᱚᱣᱟ᱾ ᱚᱱᱟ ᱠᱟᱛᱷᱟ ᱫᱚ ᱠᱩᱲᱤ ᱦᱚᱸᱭ ᱵᱟᱲᱟᱭ ᱜᱮ ᱛᱟᱦᱮᱸᱫ᱾ ᱠᱩᱲᱤ ᱯᱟᱦᱴᱟ ᱨᱟᱭᱵᱟᱨ ᱞᱮᱠᱟᱛᱮ ᱫᱚ ᱵᱚᱥᱛᱚ ᱟᱹᱛᱩ ᱨᱤᱱᱤᱡ ᱠᱚᱲᱟ ᱟᱡᱤᱡ ᱢᱟᱹᱢᱤ ᱟᱨ ᱠᱩᱲᱤᱡ ᱜᱚᱲᱚᱢ ᱟᱭᱳ ᱛᱤᱠᱤᱱ ᱠᱤᱱ ᱛᱟᱦᱮᱸ ᱠᱟᱱᱟ᱾ ᱠᱩᱲᱤ ᱮᱸᱜᱟᱛ ᱟᱯᱟᱛ ᱱᱚᱣᱟ ᱠᱟᱛᱷᱟ ᱨᱮ ᱧᱮᱯᱮᱞ ᱧᱟᱯᱟᱢ ᱨᱮᱵᱮᱱ ᱫᱚ ᱵᱟᱝ ᱠᱤᱱ ᱛᱟᱦᱮᱸ ᱠᱟᱱᱟ᱾ ᱠᱚᱲᱟ ᱠᱩᱲᱤᱭᱟᱜ ᱫᱚ ᱡᱟᱸᱜᱟ ᱟᱹᱨᱩᱵ, ᱛᱤᱨᱤᱞ ᱛᱟᱨᱚᱵ ᱟᱨ ᱯᱟᱸᱡᱟ ᱴᱷᱮᱠᱟᱣ ᱠᱚᱫᱚ ᱪᱟᱵᱟ ᱟᱠᱟᱱᱟ ᱪᱟᱞᱟᱣᱮᱱ ᱰᱤᱥᱮᱢᱵᱚᱨ 2021 ᱨᱮ᱾ ᱢᱮᱱᱠᱷᱟᱱ ᱤᱛᱩᱫ ᱥᱤᱸᱫᱩᱨ ᱟᱨ ᱵᱟᱯᱞᱟ ᱜᱚᱱᱚᱝ ᱮᱢᱚᱜ ᱮᱢᱟᱱ ᱠᱚᱜᱮ ᱵᱟᱹᱠᱤ ᱞᱮᱱ ᱛᱟᱦᱮᱸᱫ᱾ ᱢᱮᱱᱠᱷᱟᱱ ᱪᱮᱫ ᱪᱚ ᱪᱤᱠᱟᱹᱭᱮᱱᱟ, ᱟᱨᱦᱚᱸ ᱵᱟᱹᱠᱤᱱ ᱯᱚᱴᱟᱣ ᱞᱮᱱ ᱛᱮᱠᱤᱱ ᱟᱯᱟᱱ ᱟᱹᱯᱤᱱ ᱮᱱᱟ᱾ ᱠᱚᱲᱟ ᱦᱟᱜ ᱞᱟᱹᱭ ᱞᱮᱠᱟᱛᱮ, ᱱᱩᱭ ᱠᱩᱲᱤ ᱫᱚ ᱟᱥᱨᱟ ᱩᱢᱩᱞ ᱮᱢᱚᱜ ᱠᱚᱲᱟ ᱵᱟᱭ ᱨᱮᱵᱮᱱ ᱞᱮᱱᱟ, ᱪᱮᱫᱟᱜ ᱥᱮ ᱱᱩᱭ ᱠᱩᱲᱤ ᱫᱚ ᱟᱭᱢᱟ ᱠᱚᱲᱟ ᱠᱚ ᱥᱟᱶ ᱟᱡ ᱡᱟᱶᱟᱭᱟᱜ ᱯᱷᱳᱱ ᱛᱮᱜᱮ ᱨᱚᱯᱚᱲᱮᱫ ᱠᱚ ᱛᱟᱦᱮᱸᱫ᱾ ᱟᱨ ᱱᱚᱣᱟ ᱠᱟᱛᱷᱟ ᱫᱚ ᱠᱚᱲᱟᱭ ᱫᱷᱚᱨᱟ ᱞᱮᱫᱮ ᱛᱟᱦᱮᱸᱫ᱾ ᱚᱱᱟ ᱠᱟᱛᱷᱟ ᱩᱱᱤ ᱠᱩᱲᱤ ᱥᱟᱞᱟᱜ ᱨᱚᱯᱚᱲ ᱵᱤᱫᱟᱹᱞ ᱛᱮᱫᱚ ᱠᱩᱲᱤ ᱫᱚ ᱵᱤᱱ ᱞᱟᱹᱭᱛᱮ ᱟᱠᱚ ᱚᱲᱟᱜ, ᱵᱟᱝᱢᱟ ᱵᱚᱥᱛᱚ ᱟᱥᱚᱱᱵᱚᱱᱤ ᱥᱮᱱ ᱞᱮᱱᱟ ᱟᱨ ᱚᱸᱰᱮ ᱠᱷᱚᱱ ᱵᱟᱝ ᱮ ᱨᱩᱣᱟᱹᱲ ᱠᱟᱱᱟ᱾ ᱟᱫᱚ ᱡᱮᱛᱮ ᱵᱮᱲᱮ ᱡᱟᱶᱟᱭ ᱠᱚᱲᱟ ᱵᱟᱝᱢᱟ ᱵᱟᱡᱤᱱᱟᱛᱷ ᱴᱩᱰᱩ ᱯᱟᱸᱡᱟ ᱨᱩᱣᱟᱹᱲᱮ ᱥᱮᱱ ᱮᱱᱟ, ᱩᱱ ᱵᱮᱲᱟ ᱱᱚᱣᱟ ᱠᱟᱛᱷᱟ ᱠᱚ ᱟᱠᱚ ᱚᱲᱟᱜ ᱨᱮ ᱥᱚᱫᱚᱨ ᱠᱮᱫ ᱠᱷᱟᱱ ᱫᱚ ᱠᱩᱲᱤ ᱟᱡ ᱟᱭᱳ ᱫᱚᱭ ᱞᱟᱹᱭ ᱠᱮᱜᱼᱟ ᱡᱮ ᱤᱧ ᱫᱚ ᱦᱚᱯᱚᱱ ᱮᱨᱟᱧ ᱟᱹᱜᱩ ᱨᱩᱣᱟᱹᱲᱮᱭᱟ᱾ ᱚᱱᱟ ᱠᱷᱟᱹᱛᱤᱨ ᱛᱮ ᱢᱟᱹᱲᱠᱟᱹᱰᱤ ᱢᱟᱹᱡᱷᱤ ᱵᱟᱵᱟ ᱴᱷᱮᱱ ᱠᱚ ᱟᱨᱫᱟᱥ ᱞᱮᱫᱼᱟ᱾ ᱟᱨ ᱚᱱᱟ ᱤᱫᱤ ᱠᱟᱛᱮᱫ ᱪᱟᱞᱟᱣᱮᱱ 19/5/2022 ᱜᱩᱨᱩᱵᱟᱨ ᱦᱤᱞᱳᱜ ᱠᱚ ᱴᱷᱟᱹᱣᱠᱟᱹ ᱞᱮᱫᱼᱟ᱾ ᱵᱟᱨ ᱴᱚᱞᱟ ᱨᱤᱱ ᱢᱟᱹᱡᱷᱤ ᱵᱟᱵᱟ, ᱢᱚᱬᱮ ᱦᱚᱲ ᱠᱚ ᱮᱢᱟᱱ ᱠᱚ ᱫᱩᱲᱩᱵ ᱠᱟᱛᱮᱫ ᱠᱚ ᱪᱷᱟᱯᱟ ᱪᱷᱟᱹᱰᱤ ᱠᱮᱫ ᱠᱤᱱᱟ᱾ ᱵᱤᱭᱩᱨᱳ ᱨᱤᱯᱳᱨᱴ, ᱟᱹᱫᱤᱢ ᱱᱤᱭᱩᱡᱽ᱾ ᱦᱟᱯᱮ ᱩᱥ ᱯᱷᱮᱥ ᱟᱵᱚ ᱟᱹᱜᱩ ᱧᱚᱜᱟ ᱪᱮ? ᱯᱷᱮᱥ ᱟᱥᱤᱵᱟ ᱫᱚᱨᱠᱟᱨ᱾ ᱱᱤᱛᱚᱜ ᱫᱚ ᱵᱟᱹᱦᱩ ᱠᱩᱲᱤ ᱫᱚ ᱵᱟᱝ ᱠᱟᱱᱟ, ᱚᱪᱚᱜ ᱢᱮ, ᱴᱩᱴᱨᱤ ᱫᱚ ᱵᱟᱪᱟ᱾ ᱱᱤᱛᱚᱜ ᱴᱩᱴᱨᱤ ᱫᱚ ᱚᱪᱚᱜ ᱯᱮ᱾ ᱭᱟ, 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 ᱥᱟᱢᱱᱟ ᱥᱮᱫ ᱫᱮᱭᱟ᱾ ᱥᱟᱢᱱᱟ᱾ ᱚᱸᱰᱮ ᱜᱮ ᱴᱷᱤᱠ ᱜᱮᱭᱟ᱾ ᱚᱸᱰᱮ ᱜᱮ ᱴᱷᱤᱠ ᱜᱮᱭᱟ᱾ ᱯᱷᱳᱱ ᱱᱚᱢᱵᱚᱨ ᱠᱚᱫᱚ ᱟᱹᱵᱤᱱ ᱡᱟᱦᱟᱸ ᱥᱟᱯᱟᱵ ᱵᱤᱱ ᱮᱢ ᱟᱠᱟᱫ ᱫᱮ ᱛᱟᱦᱮᱸᱫ᱾ ᱡᱚᱡᱚᱢ ᱛᱤ ᱛᱮ ᱟᱛᱟᱝ ᱢᱮ᱾ ᱚᱱᱟ ᱟᱭᱟᱜ ᱦᱚᱨᱚᱜ ᱨᱩᱣᱟᱹᱲ ᱛᱟᱨᱟ ᱠᱟᱱ᱾ ᱤᱱᱟᱹᱜ ᱜᱮ᱾ ᱦᱮᱸ, ᱤᱱᱟᱹᱜ ᱜᱮ, ᱤᱱᱟᱹᱜ ᱜᱮ᱾ ᱢᱟᱱᱮ ᱦᱤᱞᱤ ᱱᱚᱛᱮ ᱠᱚ ᱡᱚᱦᱟᱨ ᱢᱟ ᱛᱟᱦᱮᱱᱚᱜ᱾ ᱥᱟᱵ ᱢᱮ᱾ ᱟᱨ ᱢᱮᱲᱦᱮᱫ ᱥᱟᱠᱚᱢ ᱫᱚ ᱦᱚᱨᱚᱜ ᱨᱩᱣᱟᱹᱲᱮ᱾ ᱱᱚᱰᱮ ᱜᱮ ᱟᱹᱪᱩᱨ ᱟᱠᱟᱱ ᱟᱨᱦᱚᱸ᱾ ᱦᱟᱱᱛᱮ ᱵᱩᱰᱷᱤ ᱮᱨᱟ ᱠᱚ᱾ ᱵᱟᱹᱦᱩ ᱞᱮᱠᱟ ᱠᱩᱲᱤ ᱫᱚ ᱱᱤᱛᱚᱜ ᱢᱟ᱾ ᱟᱫᱚ ᱵᱟᱹᱦᱩ ᱠᱩᱲᱤ ᱫᱚ ᱵᱟᱝ ᱠᱟᱱᱟ, ᱵᱟᱝ ᱠᱟᱱᱟ᱾ ᱰᱟᱺᱜᱩᱣᱟᱹ ᱠᱩᱲᱤ ᱠᱟᱱᱟ᱾ ᱰᱟᱺᱜᱩᱣᱟᱹ ᱠᱩᱲᱤ ᱨᱮ ᱱᱤᱛᱚᱜ ᱫᱚ᱾ ᱵᱟᱝᱟ, ᱛᱤ ᱠᱷᱚᱱ ᱚᱪᱚᱜ ᱮᱱᱟ ᱵᱟᱝ ᱱᱤᱛᱚᱜ ᱫᱚ᱾ ᱢᱩᱪᱟᱹᱫ ᱡᱚᱦᱟᱨ᱾ ᱢᱩᱪᱟᱹᱫ ᱱᱚᱣᱟ ᱫᱚ᱾ ᱢᱩᱪᱟᱹᱫ ᱧᱮᱞ ᱢᱮ᱾ ᱟᱯᱮ, ᱟᱯᱮ ᱟᱞᱚᱢ ᱡᱚᱦᱟᱨ ᱛᱟᱞᱟᱝ᱾ ᱠᱩᱲᱤ ᱚᱪᱚᱜ᱾ ᱟᱫᱚ ᱡᱟᱶᱟᱭ᱾ ᱵᱟᱝ᱾ ᱴᱷᱤᱠ ᱜᱮᱭᱟ, ᱴᱷᱤᱠ ᱜᱮᱭᱟ᱾ ᱢᱟ ᱛᱚᱵᱮ᱾ ᱱᱤᱛᱚᱜ ᱫᱚ ᱢᱟᱹᱭ ᱥᱮᱫ ᱠᱷᱚᱱ ᱡᱚᱦᱟᱨ ᱢᱮ᱾ ᱦᱟᱱᱛᱮ ᱵᱩᱰᱷᱤ ᱮᱨᱟ ᱥᱮᱫ ᱠᱚ, ᱢᱟᱹᱡᱷᱤ ᱟᱭᱳ᱾ ᱫᱚᱠᱛᱟ ᱠᱟᱹᱴᱤᱡ ᱤᱧ ᱫᱚᱦᱚ ᱞᱮᱜᱮ᱾ ᱟᱢᱟᱜ ᱯᱷᱤᱞᱢ ᱨᱮᱧ ᱧᱮᱞ ᱞᱮᱫᱟ᱾